ᱛᱮᱦᱮᱧ ᱟᱵᱚᱭᱤᱡ ᱚᱞ ᱤᱱᱰᱤᱭᱟ ᱥᱟᱱᱛᱟᱞᱤ ᱨᱟᱭᱴᱟᱨᱥ ᱨᱤᱱᱤᱡ ᱯᱷᱮᱰᱟᱛ ᱨᱤᱱᱤᱡ ᱟᱨᱠᱤ, ᱡᱟᱦᱟᱸᱭ ᱯᱟᱨᱥᱮᱛ ᱜᱚᱢᱠᱮ, ᱩᱱᱤ ᱛᱮᱦᱮᱧ ᱵᱚᱱ ᱟᱫ ᱠᱮᱫᱮᱭᱟ᱾ ᱩᱱᱤ ᱨᱩᱯᱪᱟᱸᱫᱽ ᱦᱟᱸᱥᱫᱟ, ᱡᱟᱦᱟᱸᱭ ᱫᱚ ᱢᱟᱭᱟᱝ ᱦᱟᱹᱴᱤᱧ ᱵᱚᱭᱦᱟ ᱞᱮᱠᱟᱜᱮ ᱛᱟᱦᱮᱸ ᱠᱟᱱᱟᱭ᱾ ᱪᱮᱫᱟᱜ ᱥᱮ 1978 ᱥᱟᱞ ᱨᱮ ᱡᱚᱠᱷᱚᱱ ᱠᱟᱠᱵᱟᱲᱤ ᱠᱚᱞᱮᱡᱽ ᱨᱮ ᱤᱧ ᱦᱚᱸᱧ ᱯᱟᱲᱦᱟᱜ ᱠᱟᱱ ᱛᱟᱦᱮᱸᱫ, ᱨᱩᱯᱪᱟᱸᱫᱽ ᱦᱚᱸ ᱛᱟᱦᱮᱸ ᱠᱟᱱᱟᱭ, ᱩᱱ ᱥᱚᱢᱚᱭ ᱠᱷᱚᱱ ᱜᱮ ᱩᱱᱤ ᱥᱟᱶ ᱫᱚ ᱜᱟᱛᱮ, ᱮᱠᱫᱚᱢ ᱵᱚᱭᱦᱟ ᱞᱮᱠᱟᱜᱮ᱾ ᱟᱨ ᱢᱮᱜᱟᱡᱤᱱ ᱠᱚ ᱤᱫᱤ ᱠᱟᱛᱮ ᱛᱤᱛᱨᱤ ᱯᱟᱛᱷᱟᱢᱮ ᱤᱫᱤ ᱛᱟᱦᱮᱸᱫ, ᱚᱸᱰᱮ ᱠᱷᱚᱱ ᱜᱮᱞᱮ ᱯᱟᱲᱦᱟᱣ ᱛᱟᱦᱮᱸᱫ᱾ ᱟᱨ ᱤᱱᱟᱹ ᱛᱟᱭᱚᱢ ᱦᱚᱸ ᱡᱚᱠᱷᱚᱱ All India Santali Writers Association ᱛᱮᱭᱟᱨ ᱮᱱᱟ, ᱩᱱ ᱦᱚᱸ ᱟᱹᱰᱤ ᱜᱚᱨᱚᱵᱽ ᱟᱴᱠᱟᱨ ᱞᱮᱱᱟ ᱡᱮ ᱥᱟᱹᱨᱤᱜᱮ ᱢᱤᱫᱴᱟᱝ ᱱᱩᱭ ᱠᱟᱹᱢᱤ ᱦᱚᱨᱟᱭ ᱥᱟᱵ ᱟᱠᱟᱫᱟᱭ᱾ ᱟᱨ ᱟᱞᱮ ᱦᱚᱸ ᱛᱚ ᱩᱱ ᱥᱚᱢᱚᱭ ᱜᱮ 1984 ᱥᱟᱞ ᱨᱮ ᱟᱞᱮ ᱫᱚ ᱢᱟᱨᱥᱟᱞ ᱜᱟᱶᱛᱟ ᱞᱮ ᱛᱮᱭᱟᱨ ᱞᱮᱫᱟ᱾ ᱤᱱᱟᱹ ᱛᱟᱭᱚᱢ ᱟᱫᱚ 1988 ᱨᱮ ᱱᱚᱣᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ᱾ ᱟᱫᱚ ᱱᱚᱜᱼᱚᱭ ᱡᱮ ᱯᱩᱨᱟᱹᱯᱩᱨᱤ ᱡᱮ ᱢᱤᱫᱴᱟᱝ ᱥᱟᱶᱦᱮᱫ ᱵᱟᱜᱟᱱ ᱨᱮ ᱟᱵᱚ ᱥᱟᱱᱛᱟᱲᱤ ᱥᱟᱶᱦᱮᱫ ᱦᱟᱨᱟᱵᱩᱨᱩ ᱞᱟᱹᱜᱤᱫ ᱛᱮ ᱩᱭᱦᱟᱹᱨ ᱵᱷᱟᱵᱽᱱᱟ ᱞᱮᱱᱟ, ᱟᱫᱚ ᱨᱩᱯᱪᱟᱸᱫᱽ ᱦᱟᱸᱥᱫᱟ, ᱛᱟᱨᱯᱚᱨᱮ ᱵᱚᱸᱜᱟ ᱛᱟᱞᱟ ᱞᱟᱦᱟ ᱟᱠᱟᱱ ᱛᱟᱵᱚᱱᱟᱭ ᱡᱚᱫᱩᱢᱩᱱᱤ ᱵᱮᱥᱨᱟ, ᱱᱩᱠᱩ ᱥᱟᱱᱟᱢ ᱠᱚᱣᱟᱜ ᱥᱟᱹᱦᱤ ᱡᱩᱦᱤ ᱛᱮᱜᱮ ᱱᱚᱜᱼᱚᱭ ᱟᱵᱚᱣᱟᱜ ᱥᱟᱱᱛᱟᱲᱤ ᱥᱟᱶᱦᱮᱫ ᱦᱟᱨᱟᱵᱩᱨᱩ ᱨᱮ ᱢᱤᱫᱴᱟᱝ ᱚᱥᱟᱢᱵᱷᱮᱲ ᱱᱚᱜᱼᱚᱭ ᱡᱮ ᱮᱱᱮᱢ ᱠᱚ ᱟᱞᱟᱭ ᱞᱮᱫᱟ, ᱱᱚᱣᱟ ᱠᱷᱟᱹᱛᱤᱨ ᱜᱮ ᱟᱹᱰᱤ ᱥᱟᱨᱦᱟᱣ᱾ ᱪᱮᱫᱟᱜ ᱥᱮ ᱤᱧᱦᱚᱸ ᱨᱩᱯᱪᱟᱸᱫᱽ ᱥᱟᱝ ᱫᱚ ᱩᱢᱩᱞ ᱟᱦᱞᱟ ᱞᱮᱠᱟᱜᱤᱧ ᱛᱟᱦᱮᱸ ᱠᱟᱱᱟ᱾ ᱟᱨ ᱡᱟᱦᱟᱸ ᱞᱮᱠᱟ ᱜᱟᱛᱮ ᱞᱮᱠᱟ, ᱡᱟᱦᱟᱸ ᱵᱚᱭᱦᱟ ᱞᱮᱠᱟ, ᱡᱟᱦᱟᱸ ᱦᱩᱭᱩᱜᱼᱟ ᱟᱨᱠᱤ, ᱚᱱᱟᱛᱮ ᱟᱹᱰᱤ ᱫᱩᱠ ᱜᱮ ᱟᱴᱠᱟᱨᱚᱜ ᱠᱟᱱᱟ᱾ ᱛᱚᱵᱩᱣ ᱢᱤᱫᱴᱟᱝ ᱛᱚᱵᱮ ᱨᱩᱯᱪᱟᱸᱫᱽ ᱵᱷᱤᱛᱤᱨ ᱨᱮ ᱧᱮᱞ ᱠᱟᱫᱟ, ᱡᱚᱠᱷᱚᱱ ᱜᱮ ᱱᱚᱣᱟ ᱟᱡᱟᱨ ᱨᱮ ᱯᱟᱲᱟᱣᱮᱱ ᱛᱟᱵᱚᱱᱟᱭ, ᱱᱩᱱᱟᱹᱜ ᱢᱤᱫᱴᱟᱝ ᱢᱚᱱᱳᱵᱚᱞ ᱛᱟᱦᱮᱸ ᱠᱟᱱ ᱛᱟᱭᱟ, ᱧᱮᱞ ᱞᱮᱫᱟᱹᱧ ᱦᱟᱦᱟᱲᱟ ᱢᱤᱫᱴᱟᱝ᱾ ᱱᱚᱣᱟ ᱫᱚ ᱢᱚᱱᱮ ᱦᱩᱭᱩᱜ ᱠᱟᱱᱟ ᱡᱮ ᱪᱟᱸᱫᱳ ᱜᱮ ᱚᱱᱟ ᱫᱟᱲᱮ ᱫᱚᱭ ᱮᱢᱟᱫᱮ ᱛᱟᱦᱮᱸᱫ, ᱡᱮ ᱟᱡ ᱰᱟᱭᱟᱞᱤᱥᱤᱥ ᱦᱩᱭᱩᱜ ᱠᱟᱱ ᱛᱟᱭᱟ, ᱮᱱᱛᱮ ᱨᱮᱦᱚᱸ ᱠᱤᱱᱛᱩ ᱢᱚᱱᱮ ᱫᱚ ᱵᱟᱝ ᱨᱟᱹᱯᱩᱫ ᱟᱠᱟᱱ ᱛᱟᱭᱟ᱾ ᱟᱫᱚ ᱥᱮᱫᱤᱱ ᱡᱚᱠᱷᱚᱱ ᱠᱷᱚᱲᱚᱜᱽᱯᱩᱨ ᱨᱮ ᱢᱤᱫ ᱫᱤᱱ ᱧᱮᱧᱮᱞ ᱞᱮ ᱪᱟᱞᱟᱣᱱᱟ, ᱤᱱᱟᱹ ᱦᱤᱞᱳᱜ ᱦᱚᱸ ᱜᱟᱞᱢᱟᱨᱟᱣ ᱠᱤᱫᱟᱹᱧ, "ᱨᱩᱯᱪᱟᱸᱫᱽ ᱪᱮᱫ ᱞᱮᱠᱟ ᱢᱮᱱᱟᱜᱼᱟ?" ᱟᱫᱚ ᱞᱟᱹᱭᱫᱟ, "ᱫᱟᱫᱟ, ᱡᱚᱛᱚ ᱜᱮ ᱪᱟᱸᱫᱳᱣᱟᱜ ᱞᱤᱠᱷᱚᱱ᱾" ᱟᱫᱚᱧ ᱞᱟᱹᱭᱫᱟ, "ᱦᱳᱭᱟ, ᱪᱟᱸᱫᱳ ᱜᱮ ᱵᱚᱸᱜᱟ ᱜᱮ ᱠᱩᱞ ᱟᱠᱟᱫ ᱵᱚᱱᱟᱭ, ᱟᱨ ᱠᱟᱹᱢᱤ ᱢᱩᱪᱟᱹᱫ ᱠᱟᱛᱮ ᱱᱟᱜ ᱠᱷᱟᱱ ᱪᱟᱸᱫᱳ ᱜᱮ ᱤᱫᱤ ᱵᱚᱱᱟᱭ ᱟᱨᱠᱤ᱾" ᱟᱫᱚ ᱤᱱᱟᱹ ᱦᱤᱞᱳᱜ ᱜᱮ ᱵᱚᱦᱚᱜ ᱠᱚᱧ ᱡᱚᱫ ᱵᱟᱲᱟ ᱞᱮᱫᱟ, ᱵᱟᱝ ᱴᱷᱤᱠ ᱴᱷᱟᱠᱚᱜ ᱟᱢ, ᱴᱷᱤᱠ ᱜᱮᱭᱟ᱾ ᱟᱫᱚ ᱠᱷᱚᱵᱚᱨ ᱟᱨᱚᱧ ᱦᱟᱛᱟᱣ ᱠᱮᱫᱟ ᱡᱮ ᱵᱟᱝ, ᱠᱤᱪᱷᱩᱴᱟ ᱤᱢᱯᱨᱩᱵᱷᱚᱜ ᱠᱟᱱᱟ, ᱡᱮ ᱵᱷᱟᱜᱮ ᱥᱮᱫᱚᱜ ᱠᱟᱱᱟᱭ᱾ ᱛᱟᱨᱯᱚᱨᱮ ᱟᱫᱚ ᱦᱚᱴᱟᱛ ᱦᱚᱞᱟ ᱱᱚᱝᱠᱟ ᱠᱷᱚᱵᱚᱨ ᱟᱸᱡᱚᱢ ᱡᱮ ᱱᱚᱝᱠᱟ ᱱᱚᱝᱠᱟ ᱵᱟᱹᱜᱤᱭᱟᱫ ᱵᱚᱱᱟᱭ᱾ ᱟᱨ ᱚᱱᱟ ᱠᱷᱚᱵᱚᱨ ᱟᱸᱡᱚᱢ ᱠᱟᱛᱮ ᱜᱮ ᱟᱹᱰᱤ ᱫᱩᱠ ᱫᱟᱨᱮᱭᱟ ᱨᱮ ᱪᱟᱰᱚᱭᱮᱱ ᱞᱮᱠᱟ ᱜᱮᱧ ᱟᱴᱠᱟᱨ ᱠᱮᱫᱟ᱾ ᱪᱮᱫᱟᱜ ᱥᱮ ᱱᱩᱱ ᱫᱤᱱ ᱞᱮ ᱞᱮᱸᱜᱮᱫ ᱱᱩᱱ ᱥᱮᱨᱢᱟ 78 ᱠᱷᱚᱱ ᱱᱚᱜᱼᱚᱭ ᱦᱚᱞᱟ ᱫᱷᱟᱹᱨᱤᱡ ᱛᱮ ᱡᱟᱦᱟᱸᱭ ᱦᱚᱲ ᱛᱟᱦᱮᱸ ᱠᱟᱱᱟᱭ, ᱥᱟᱱᱟᱢᱟᱜ ᱨᱮᱜᱮ ᱟᱵᱚᱣᱟᱜ ᱥᱟᱱᱛᱟᱲᱤ ᱞᱟᱭᱼᱞᱟᱠᱪᱟᱨ ᱱᱮᱢᱟᱪᱟᱨ ᱥᱮ ᱥᱟᱱᱛᱟᱲᱤ ᱥᱟᱶᱦᱮᱫ ᱦᱟᱨᱟᱵᱩᱨᱩ ᱨᱮ ᱱᱩᱭᱟᱜ ᱚᱥᱟᱢᱵᱷᱮᱲ ᱮᱱᱮᱢ ᱨᱮᱱᱟᱜ ᱩᱭᱦᱟᱹᱨ ᱵᱷᱟᱵᱽᱱᱟ ᱜᱚᱴᱟ ᱦᱚᱭ ᱨᱮ ᱨᱤᱢᱤᱞ ᱥᱮ ᱥᱟᱱᱛᱟᱲ ᱥᱟᱶᱛᱟ ᱨᱮ ᱛᱟᱨᱠᱚ ᱛᱟᱹᱠᱤᱡ ᱞᱮᱱᱟ᱾ ᱩᱱᱤ ᱛᱮᱦᱮᱧ ᱵᱚᱱ ᱟᱫ ᱠᱮᱫᱮᱭᱟ᱾ ᱚᱱᱟ ᱠᱷᱟᱹᱛᱤᱨ ᱜᱮ ᱛᱮᱦᱮᱧ, ᱞᱟᱦᱟ ᱛᱮᱫᱚ ᱟᱭᱟᱜ ᱱᱚᱣᱟ ᱟᱹᱛᱩ ᱨᱮᱫᱚ ᱡᱟᱱᱟᱢ ᱵᱷᱤᱴᱟᱹ ᱨᱮᱫᱚ ᱦᱮᱡ ᱨᱮᱱᱟᱜ ᱫᱟᱣ ᱵᱟᱹᱧ ᱧᱟᱢ ᱠᱟᱫᱟ, ᱡᱩᱫᱤᱭᱳ ᱠᱩᱲᱤ ᱜᱤᱫᱽᱨᱟᱹᱣᱟᱜ ᱵᱟᱯᱞᱟ ᱨᱮ ᱱᱮᱣᱛᱟ ᱞᱤᱫᱤᱧᱟ, ᱵᱟᱹᱧ ᱦᱮᱡ ᱫᱟᱲᱮ ᱠᱟᱣᱫᱟ᱾ ᱛᱮᱦᱮᱧ ᱢᱩᱪᱟᱹᱫ ᱵᱮᱲᱟ ᱨᱤᱧ ᱦᱮᱡ ᱮᱱᱟ᱾ ᱛᱮᱦᱮᱧ ᱟᱫᱚ ᱚᱱᱟᱜᱮ, ᱡᱟᱠ, ᱥᱚᱨᱚᱜᱽᱯᱩᱨᱤᱢ ᱞᱟᱦᱟ ᱟᱠᱟᱱ ᱛᱟᱵᱚᱱᱟ, ᱱᱟᱭᱛᱮ ᱱᱟᱯᱟᱭ ᱛᱮ ᱛᱟᱦᱮᱱ ᱛᱟᱵᱚᱱ ᱢᱮ ᱵᱟᱲᱮ᱾ ᱟᱨ ᱚᱸᱰᱮ ᱠᱷᱚᱱ ᱜᱮ ᱫᱷᱟᱹᱨᱛᱤ ᱨᱮᱱ ᱥᱟᱱᱟᱢ ᱢᱟᱱᱣᱟ ᱠᱚ ᱡᱟᱦᱟᱸᱭ ᱠᱚ ᱛᱟᱭᱚᱢ ᱟᱠᱟᱱᱟ ᱵᱚᱱ, ᱩᱱᱠᱩ ᱫᱤᱥ ᱦᱩᱫᱤᱥ ᱪᱟᱞ ᱟᱠᱚ ᱢᱮ ᱡᱮ ᱱᱟᱯᱟᱭ ᱰᱟᱦᱟᱨ ᱛᱮ ᱰᱟᱦᱟᱨᱟᱜ ᱛᱟᱵᱚᱱ ᱢᱟᱠᱚ᱾ ᱱᱚᱣᱟ ᱤᱧᱤᱡ ᱵᱚᱭᱦᱟ ᱫᱩᱞᱟᱹᱲ ᱨᱩᱯᱪᱟᱸᱫᱽ ᱦᱟᱸᱥᱫᱟ ᱫᱚ ᱠᱷᱚᱲᱚᱜᱽᱯᱩᱨ ᱨᱮᱭᱟᱜ ᱨᱮᱞᱣᱮ ᱮᱠᱟᱣᱩᱱᱴᱥ ᱚᱯᱷᱤᱥ ᱨᱮ ᱠᱟᱹᱢᱤ ᱠᱟᱱ ᱛᱟᱦᱮᱸᱫ᱾ ᱚᱱᱟ ᱞᱟᱦᱟ ᱫᱚ ᱪᱮᱱᱱᱟᱭ ᱨᱮᱭᱟᱜ ᱛᱤᱨᱩᱪᱤᱨᱟᱯᱚᱞᱞᱤ᱾ ᱟᱫᱚ ᱱᱚᱰᱮ ᱦᱮᱡ ᱛᱟᱭᱱᱚᱢ ᱟᱪᱠᱟ ᱜᱮ ᱧᱮᱞᱮᱱᱟ ᱩᱱᱤᱭᱟᱜ ᱵᱞᱟᱰ ᱯᱨᱮᱥᱟᱨ ᱦᱟᱭ ᱦᱩᱭᱩᱜ ᱠᱟᱱᱟ᱾ ᱟᱫᱚ ᱚᱸᱰᱮ ᱜᱮ ᱨᱮᱞᱣᱮ ᱢᱮᱱ ᱦᱚᱥᱯᱤᱴᱟᱞ ᱦᱮᱱᱟᱜ ᱠᱷᱚᱲᱚᱜᱽᱯᱩᱨ, ᱩᱱ ᱵᱟᱰᱟᱭᱮᱱᱟ ᱡᱮ ᱟᱹᱰᱤ ᱟᱭᱢᱟ ᱞᱮᱠᱟᱱᱟᱜ IVP ᱮᱢᱟᱱ ᱛᱮ, ᱡᱮ ᱵᱟᱰᱟᱭᱮᱱᱟ ᱠᱤᱰᱱᱤ ᱢᱤᱫᱴᱮᱱ ᱦᱩᱰᱤᱧ ᱜᱮᱛᱟᱭᱟ ᱟᱨ ᱢᱤᱫᱴᱮᱱ ᱫᱚ ᱞᱟᱹᱴᱩ᱾ ᱟᱫᱚ ᱢᱚᱱᱮ ᱦᱩᱭ ᱞᱮᱱᱟ ᱚᱠᱚᱭ ᱫᱚ ᱢᱮᱱᱫᱟ ᱡᱟᱱᱟᱢ ᱨᱮᱭᱟᱜ ᱫᱳᱥ ᱛᱮᱦᱚᱸ ᱚᱱᱠᱟ ᱞᱟᱹᱴᱩ ᱠᱟᱹᱴᱤᱡ ᱦᱩᱭ ᱫᱟᱲᱮᱭᱟᱜ ᱜᱮᱭᱟ᱾ ᱢᱮᱱᱠᱷᱟᱱ ᱫᱤᱱ ᱫᱤᱱ ᱛᱮ ᱟᱫᱚ ᱧᱮᱞᱮᱱᱟ ᱡᱮ ᱠᱤᱰᱱᱤ ᱫᱚ ᱢᱤᱫᱴᱮᱱ ᱵᱟᱹᱲᱤᱡ ᱮᱱᱟ᱾ ᱚᱱᱠᱟ ᱠᱟᱛᱮ ᱨᱟᱱ ᱠᱟᱛᱮ ᱜᱮ ᱱᱩᱱᱟᱹᱜ ᱥᱮᱨᱢᱟ ᱫᱚᱦᱚ ᱦᱩᱭ ᱞᱮᱱᱟ, ᱯᱟᱥᱮᱡ ᱠᱷᱟᱱ ᱱᱤᱛᱚᱜ ᱫᱤᱥᱟᱹ ᱵᱟᱝ ᱦᱩᱭᱩᱜ ᱠᱟᱱᱟ ᱡᱮ 25-30 ᱵᱚᱪᱷᱚᱨ ᱯᱟᱥᱮᱡ ᱠᱷᱟᱱ ᱱᱚᱝᱠᱟ ᱨᱟᱱ ᱠᱟᱛᱮ ᱦᱚᱸ ᱢᱩᱪᱟᱹᱫ ᱨᱮᱫᱚ ᱚᱱᱟ ᱦᱚᱸ ᱵᱟᱝ ᱜᱟᱱ ᱞᱮᱱᱟ᱾ ᱟᱫᱚ ᱰᱟᱭᱟᱞᱤᱥᱤᱥ ᱮᱦᱚᱵ ᱮᱱᱟ᱾ 6 ᱥᱮᱨᱢᱟ ᱥᱮ 7 ᱥᱮᱨᱢᱟ ᱜᱟᱱ ᱰᱟᱭᱟᱞᱤᱥᱤᱥ ᱠᱟᱛᱮ ᱛᱟᱦᱮᱸ ᱠᱟᱱᱟᱭ, ᱦᱟᱯᱛᱟ ᱨᱮ ᱵᱟᱨ ᱥᱤᱧ᱾ ᱟᱫᱚ ᱱᱤᱭᱟᱹ ᱡᱚᱠᱷᱮᱡ ᱦᱚᱸ ᱚᱸᱰᱮ ᱜᱮ ᱠᱟᱹᱢᱤ ᱠᱷᱚᱡᱽ ᱨᱮ ᱠᱷᱚᱲᱚᱜᱽᱯᱩᱨ ᱨᱮᱜᱮ ᱚᱲᱟᱜ ᱫᱩᱣᱟᱹᱨ ᱠᱤᱨᱤᱧ ᱠᱟᱛᱮ ᱚᱸᱰᱮ ᱛᱟᱦᱮᱸ ᱠᱟᱱᱟ᱾ ᱟᱨ ᱚᱸᱰᱮ ᱠᱷᱟᱱ ᱰᱟᱭᱟᱞᱤᱥᱤᱥ ᱫᱚ ᱦᱟᱯᱛᱟ ᱨᱮ ᱵᱟᱨ ᱫᱤᱱ᱾ ᱤᱱᱟᱹ ᱦᱤᱞᱳᱜ ᱦᱚᱸ ᱰᱟᱭᱟᱞᱤᱥᱤᱥ ᱛᱟᱦᱮᱸ ᱠᱟᱱᱟ, 13 ᱥᱮᱯᱴᱮᱢᱵᱚᱨ᱾ ᱛᱟᱠ ᱫᱚ ᱩᱱ ᱨᱮᱜᱮ ᱰᱟᱠᱛᱟᱨ ᱵᱟᱹᱵᱩ ᱠᱚ ᱢᱮᱱ ᱠᱮᱫᱟ, ᱱᱩᱭ ᱫᱚ ᱮᱢᱟᱨᱡᱮᱱᱥᱤ ᱨᱮ ᱵᱷᱚᱨᱛᱤᱭᱮ ᱦᱩᱭᱩᱜᱼᱟ᱾ ᱟᱨ ᱱᱩᱭᱟᱜ ᱞᱟᱝᱥ ᱨᱮ ᱠᱚᱯ ᱡᱚᱢᱟ ᱟᱠᱟᱱᱟ᱾ ᱩᱱ ᱠᱷᱚᱱ ᱜᱮ ᱟᱫᱚ ᱠᱷᱚᱲᱚᱜᱽᱯᱩᱨ ᱨᱮᱞᱣᱮ ᱢᱮᱱ ᱦᱚᱥᱯᱤᱴᱟᱞ ᱨᱮ ᱮᱢᱟᱨᱡᱮᱱᱥᱤ ᱨᱮ ᱵᱷᱚᱨᱛᱤ ᱛᱟᱦᱮᱸ ᱠᱟᱱᱟᱭ᱾ ᱮᱱᱦᱤᱞᱳᱜ ᱠᱷᱚᱱ ᱜᱮ ᱩᱱᱤᱭᱟᱜ ᱫᱚ ᱮᱱᱦᱤᱞᱳᱜ ᱠᱷᱚᱱ 23 ᱛᱟᱹᱨᱤᱠᱷ, 13 ᱥᱮᱯᱴᱮᱢᱵᱚᱨ ᱠᱷᱚᱱ 23 ᱥᱮᱯᱴᱮᱢᱵᱚᱨ, ᱤᱱᱦᱮᱞᱟᱨ, ᱢᱟᱱᱮ ᱫᱚ ᱡᱟᱦᱟᱸ ᱱᱮᱵᱩᱞᱟᱭᱡᱟᱨ ᱵᱟᱹᱭᱥᱟᱹᱣ ᱛᱟᱦᱮᱸ ᱠᱟᱱᱟ, ᱟᱨ ᱚᱠᱥᱤᱡᱮᱱ ᱢᱤᱫ ᱥᱮᱱ ᱠᱚᱯ ᱠᱚ ᱯᱷᱟᱨᱪᱟᱭᱮᱫᱟ ᱟᱨ ᱢᱤᱫ ᱥᱮᱱ ᱚᱠᱥᱤᱡᱮᱱ ᱮᱢᱟᱭ ᱦᱩᱭᱩᱜ ᱠᱟᱱᱟ᱾ ᱮᱱᱠᱷᱟᱱ ᱢᱩᱪᱟᱹᱫ ᱫᱚ ᱚᱱᱟᱜᱮ, ᱟᱨ ᱮᱴᱟᱜ ᱟᱡᱟᱨ ᱠᱚᱫᱚ ᱵᱟᱝ ᱛᱟᱦᱮᱸ ᱠᱟᱱ ᱛᱟᱭᱟ᱾ ᱚᱱᱟ ᱨᱮᱜᱮ ᱱᱚᱝᱠᱟ ᱦᱩᱭᱱᱟ, 23 ᱫᱚ ᱱᱚᱜᱼᱚᱭ ᱵᱟᱹᱜᱤᱭᱟᱫ ᱵᱚᱱᱟ᱾ ᱟᱞᱮᱭᱟᱜ ᱜᱷᱟᱨᱚᱸᱡᱽ ᱨᱮᱭᱟᱜ ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱡᱚᱛᱚ ᱠᱷᱚᱱ ᱦᱩᱰᱤᱧ ᱵᱚᱭᱦᱟ ᱛᱟᱞᱮ ᱟᱨ ᱩᱱᱤᱜᱮ ᱞᱟᱦᱟᱛᱮ ᱫᱤᱥᱚᱢ ᱠᱮᱫᱟ᱾ ᱟᱹᱰᱤ ᱫᱩᱠ ᱥᱚᱫᱚᱨ ᱮᱫᱟ᱾